ᱡᱚᱦᱟᱨ ᱥᱟᱱᱟᱢ ᱠᱚᱜᱮ, ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱵᱟᱞᱮᱥᱚᱨ ᱡᱮᱞᱟ ᱯᱚᱫᱟᱵᱚᱲᱜᱟ ᱟᱛᱩ ᱨᱮ ᱟᱭᱢᱟ ᱫᱤᱱ ᱠᱷᱚᱱ ᱜᱮ 40 ᱜᱚᱴᱟᱝ ᱜᱷᱟᱨᱚᱸᱡᱽ ᱨᱮᱱ ᱥᱟᱱᱛᱟᱲ ᱦᱚᱲ ᱠᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱴᱷᱟᱶ ᱨᱮ ᱥᱚᱨᱠᱟᱨ ᱩᱛᱱᱟᱹᱣ ᱧᱩᱛᱩᱢ ᱛᱮ ᱵᱤᱥᱛᱷᱟᱯᱚᱱ ᱨᱮᱱᱟᱜ ᱠᱩᱨᱩᱢᱩᱴᱩᱭᱮᱫᱟᱭ᱾ ᱢᱮᱱᱫᱚ RVI power plant ᱵᱮᱱᱟᱣ ᱨᱮᱱᱟᱜ ᱟᱲᱟᱯᱟᱴᱟ ᱪᱟᱞᱟᱜ ᱠᱟᱱᱟ᱾ ᱟᱨ ᱚᱱᱟ ᱵᱤᱨᱩᱫᱷ ᱠᱟᱛᱮ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱜᱤᱨᱟᱹᱵᱟᱹᱥᱤ ᱟᱠᱟᱱ ᱦᱚᱲ ᱠᱚᱣᱟᱜ ᱜᱟᱞᱢᱟᱨᱟᱣ ᱦᱩᱭ ᱥᱟᱹᱛ ᱮᱱᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱯᱚᱫᱟ ᱵᱚᱲᱜᱟ ᱟᱛᱩ ᱨᱮ ᱟᱭᱢᱟ ᱫᱤᱱ ᱠᱷᱚᱱ ᱜᱮ 40 ᱜᱚᱴᱟᱝ ᱟᱹᱫᱤᱵᱟᱹᱥᱤ ᱜᱷᱟᱨᱚᱸᱡᱽ ᱨᱮᱱ ᱦᱚᱲ ᱠᱚ ᱜᱤᱨᱟᱵᱟᱥ ᱠᱟᱛᱮᱫ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱟᱛᱩ ᱨᱮ RVI power plant ᱵᱮᱱᱟᱣ ᱨᱮᱱᱟᱜ ᱟᱲᱟᱯᱟᱴᱟ ᱪᱟᱞᱟᱜ ᱠᱟᱱᱟ ᱥᱚᱨᱠᱟᱨ ᱯᱟᱦᱴᱟ ᱥᱮᱱ ᱠᱷᱚᱱ, ᱡᱟᱦᱟᱸ ᱠᱷᱟᱹᱛᱤᱨ ᱟᱭᱢᱟ ᱫᱤᱱ ᱠᱷᱚᱱ ᱚᱱᱟ ᱴᱷᱟᱶ ᱨᱮ ᱜᱤᱨᱟᱵᱟᱥ ᱠᱟᱛᱮ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩᱣᱟᱜ ᱢᱚᱱᱮ ᱡᱤᱣᱤ ᱵᱤᱪᱷᱳᱠ ᱠᱟᱱᱟ᱾ ᱚᱱᱟ ᱠᱷᱟᱹᱛᱤᱨ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱚᱱᱟ ᱴᱷᱟᱶ ᱨᱮᱱ ᱦᱚᱲ ᱠᱚᱣᱟᱜ ᱢᱤᱫ ᱢᱟᱦᱟ ᱨᱮᱱᱟᱜ ᱜᱟᱯᱟᱞᱢᱟᱨᱟᱣ ᱠᱚ ᱫᱚᱦᱚ ᱞᱮᱫᱼᱟ᱾ ᱫᱩᱯᱲᱩᱵ ᱨᱮᱱᱟᱜ ᱢᱟᱯᱟᱱᱡᱤ ᱠᱚᱞᱮ ᱦᱚᱦᱚ ᱟᱠᱟᱫ ᱠᱚᱣᱟ᱾ ᱱᱚᱰᱮ ᱫᱚ ᱱᱟᱦᱟᱜ ᱱᱚᱜᱼᱚ ᱱᱚᱣᱟ ᱵᱟᱠᱷᱨᱟ ᱡᱮ ᱱᱚᱰᱮ ᱤᱰᱠᱳ ᱠᱤᱱ ᱦᱟᱛᱟᱣ ᱠᱟᱛᱮ RVI ᱠᱤᱱ ᱮᱢᱟᱭᱟ, ᱱᱚᱰᱮ ᱠᱷᱚᱱ ᱟᱞᱮ ᱠᱚ ᱚᱪᱚᱜ ᱞᱮᱛᱮ ᱚᱠᱟ ᱨᱮᱪᱚ ᱠᱚ ᱫᱚᱦᱚ ᱞᱮᱭᱟ, ᱚᱱᱟ ᱦᱚᱸ ᱵᱟᱞᱮ ᱵᱟᱲᱟᱭ ᱟᱠᱟᱫ ᱜᱮᱭᱟ᱾ 2 ᱵᱚᱨᱥᱚ ᱦᱩᱭᱱᱟ ᱱᱚᱣᱟ ᱨᱮᱱᱟᱜ ᱡᱳᱡᱚᱱᱟ ᱪᱟᱹᱞᱩ ᱟᱠᱟᱱᱟ, ᱛᱮᱦᱮᱧ ᱮᱱᱟᱞᱮ ᱵᱟᱲᱟᱭ ᱫᱟᱲᱮᱭᱟᱜ ᱠᱟᱱᱟ᱾ ᱟᱨ ᱟᱞᱮ ᱫᱚ ᱵᱟᱞᱮ ᱚᱪᱚᱜᱼᱟ ᱢᱮᱱᱛᱮ ᱱᱚᱣᱟ ᱞᱮ ᱤᱭᱟᱹ ᱟᱠᱟᱫᱼᱟ᱾ ᱠᱷᱮᱲᱚ ᱯᱩᱲᱤᱭᱟᱹ ᱠᱚ, ᱮᱢᱟᱱ ᱠᱚ, ᱢᱚᱥᱟᱬᱤ ᱠᱚ, ᱡᱟᱦᱮᱨ ᱠᱚ ᱢᱮᱱᱟᱜ ᱛᱟᱞᱮᱭᱟ᱾ ᱱᱚᱣᱟ ᱠᱚ ᱵᱟᱠᱷᱨᱟ ᱛᱮ ᱚᱠᱟ ᱥᱮᱱ ᱞᱮ ᱪᱟᱞᱟᱜᱼᱟ? ᱟᱞᱮ ᱫᱚ ᱵᱷᱩᱢᱤᱦᱤᱱᱚ ᱠᱟᱱᱟᱞᱮ ᱠᱤᱪᱷᱤ ᱜᱟᱱ ᱫᱚ, ᱟᱨ ᱠᱤᱪᱷᱤ ᱜᱟᱱ ᱫᱚ ᱯᱟᱴᱟ ᱦᱟᱥᱟ ᱨᱮ ᱢᱮᱱᱟᱜ ᱠᱚᱣᱟ᱾ ᱮᱠᱚᱨ ᱮ ᱦᱟᱛᱟᱣᱮᱫᱼᱟ ᱱᱩᱭ? 80 ᱨᱩ 85 ᱮᱠᱚᱨ ᱩᱱ ᱦᱤᱞᱳᱜ ᱱᱚᱰᱮ ᱠᱚ ᱜᱟᱞᱢᱟᱨᱟᱣ ᱠᱟᱱ ᱛᱟᱦᱮᱸᱫ, ᱩᱱᱨᱮ ᱟᱸᱡᱚᱢ ᱞᱤᱧ ᱪᱟᱞᱟᱣ ᱞᱮᱱᱟ, 85 ᱮᱠᱚᱨ᱾ ᱥᱚᱨᱵᱷᱮ ᱫᱚ ᱦᱩᱭ ᱪᱟᱵᱟ ᱟᱠᱟᱱᱟ? ᱥᱚᱨᱵᱷᱮ ᱫᱚ ᱱᱟᱦᱟᱜ ᱟᱹᱣᱨᱤ, ᱱᱚᱣᱟ ᱨᱮᱱᱟᱜ ᱤᱭᱟᱹ ᱦᱚᱸ ᱵᱟᱝ ᱦᱮᱡ ᱟᱠᱟᱱᱟ᱾ ᱛᱚ ᱦᱟᱱᱛᱮ ᱥᱚᱲᱚᱠ ᱫᱷᱟᱨᱮ ᱠᱷᱚᱱ ᱚᱱᱟ ᱠᱚ ᱥᱚᱲᱚᱠ ᱠᱚ ᱟᱹᱜᱩᱭᱮᱫᱼᱟ ᱢᱮᱱᱛᱮ ᱞᱮ ᱵᱟᱲᱟᱭ ᱫᱟᱲᱮᱭᱟᱜ ᱠᱟᱱᱟ᱾ ᱚᱸᱰᱮ ᱠᱷᱚᱱ ᱱᱤᱛᱚᱜ ᱞᱮ ᱦᱚᱦᱚ ᱡᱟᱣᱨᱟ ᱠᱚᱣᱟ ᱢᱟᱯᱟᱱᱡᱤ ᱠᱚ᱾ ᱟᱞᱮ ᱞᱮ ᱢᱮᱱᱮᱫᱼᱟ ᱪᱮᱫ, ᱱᱚᱣᱟ ᱫᱚ ᱯᱩᱱᱭᱟᱹ ᱯᱩᱨᱩᱥ ᱦᱩᱭᱱᱟ, ᱱᱚᱰᱮ ᱵᱟᱝ ᱠᱟᱛᱮ ᱟᱨ ᱮᱴᱟᱜ ᱨᱮ ᱠᱚᱨᱟᱣ ᱢᱟᱠᱤᱱ᱾ ᱡᱟᱭᱜᱟ ᱠᱚᱢᱟ ᱢᱮᱱᱟᱜ ᱜᱮ ᱛᱟᱵᱚᱱᱟ᱾ ᱟᱞᱮ ᱥᱟᱭᱤᱰ ᱠᱟᱛᱮ ᱤᱫᱤ ᱠᱟᱛᱮ ᱦᱟᱱᱟ ᱫᱷᱟᱨᱮ ᱚᱱᱮ ᱵᱟᱹᱫᱽ ᱠᱚ ᱢᱮᱱᱟᱜᱼᱟ, ᱜᱟᱹᱰᱭᱟᱹ ᱯᱩᱠᱷᱨᱤ ᱠᱚ ᱢᱮᱱᱟᱜᱼᱟ, ᱚᱱᱟ ᱠᱚ ᱤᱫᱤ ᱠᱟᱛᱮ ᱠᱤᱱ ᱵᱮᱱᱟᱣ ᱢᱟ᱾ ᱟᱨ ᱱᱚᱰᱮ ᱢᱮᱱᱟᱜ ᱞᱮᱭᱟ ᱫᱟᱨᱮ ᱱᱟᱹᱲᱤ ᱮᱢᱟᱱ ᱛᱮᱢᱟᱱ ᱡᱚᱛᱚ ᱞᱮ ᱞᱟᱜᱟᱣ ᱟᱠᱟᱫᱼᱟ᱾ ᱫᱟᱨᱮ ᱦᱟᱨᱟ ᱠᱟᱛᱮ ᱱᱤᱛᱚᱜ ᱠᱚ ᱞᱟᱜᱟᱭᱮᱫ ᱞᱮᱭᱟ᱾ ᱵᱟᱰᱟᱭ ᱠᱟᱱᱟ ᱵᱟᱝᱢᱟ RBI power plant ᱡᱟᱦᱟᱸ ᱦᱩᱭᱩᱜ ᱠᱟᱱᱟ, ᱚᱱᱟ ᱩᱥᱟᱹᱨᱟ ᱥᱟᱺᱦᱤᱡ ᱥᱚᱨᱠᱟᱨ ᱟᱭᱟᱜ ᱢᱚᱛᱟᱢᱚᱛ ᱵᱟᱭ ᱦᱟᱛᱟᱣ ᱨᱩᱣᱟᱹᱲ ᱞᱮᱠᱷᱟᱱ ᱟᱹᱰᱤ ᱩᱥᱟᱹᱨᱟ ᱜᱮ ᱚᱱᱟ ᱵᱤᱨᱩᱫᱽ ᱨᱮ ᱢᱤᱫᱴᱟᱝ ᱢᱟᱨᱟᱝ ᱟᱱᱫᱳᱞᱚᱱ ᱠᱚ ᱛᱚᱨᱟᱣᱟ ᱢᱮᱱᱛᱮ ᱠᱚ ᱞᱟᱹᱭ ᱟᱠᱟᱫᱼᱟ᱾ ᱪᱮᱫᱟᱜ ᱥᱮ ᱱᱤᱛ ᱠᱷᱚᱱ ᱫᱚ ᱵᱟᱝ, ᱦᱟᱱᱟ ᱥᱮᱫᱟᱭ ᱚᱠᱛᱚ ᱠᱷᱚᱱ ᱜᱮ ᱚᱱᱟ ᱴᱷᱟᱶ ᱨᱮ ᱥᱮᱱ ᱠᱟᱛᱮ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ ᱟᱹᱫᱤᱵᱟᱹᱥᱤ ᱠᱚ᱾ ᱟᱨ ᱱᱤᱛ ᱥᱚᱨᱠᱟᱨ ᱯᱟᱦᱴᱟ ᱥᱮᱱ ᱠᱷᱚᱱ ᱢᱤᱫ ᱱᱚᱝᱠᱟ ᱞᱮᱠᱟᱱᱟᱜ ᱯᱟᱣᱟᱨ ᱯᱞᱟᱱᱴ ᱵᱮᱱᱟᱣ ᱨᱮᱱᱟᱜ ᱟᱲᱟᱯᱟᱴᱟ ᱪᱟᱞᱟᱜ ᱠᱟᱱᱟ, ᱚᱱᱟ ᱵᱤᱨᱩᱫᱽ ᱠᱟᱛᱮᱫ ᱜᱮ ᱱᱚᱣᱟ ᱜᱟᱯᱟᱞᱢᱟᱨᱟᱣ ᱫᱚ᱾ ᱥᱚᱨᱠᱟᱨ ᱪᱮᱫ ᱵᱚᱱ ᱢᱮᱱᱟ, ᱢᱟᱱᱮ ᱥᱚᱨᱠᱟᱨ ᱟᱵᱚᱨᱤᱱ ᱦᱚᱲ ᱢᱟᱱᱮ ᱵᱤᱥᱛᱷᱟᱯᱚᱱ ᱟᱨ ᱵᱟᱝ ᱟᱵᱚᱨᱤᱱ ᱦᱚᱲ ᱢᱟᱱᱮ ᱥᱳᱥᱚᱱ ᱠᱚ ᱞᱟᱹᱜᱤᱫ, ᱵᱟᱝ ᱟᱵᱚᱨᱤᱱ ᱦᱚᱲ ᱟᱵᱚᱣᱟᱜ ᱡᱮᱛᱮᱭᱟᱜ ᱱᱚᱥᱴᱚᱭ ᱞᱟᱹᱜᱤᱫ, ᱟᱵᱚᱣᱟᱜ ᱡᱟᱹᱛᱤ ᱫᱷᱚᱨᱚᱢ ᱱᱚᱥᱴᱚᱭ ᱞᱟᱹᱜᱤᱫ, ᱟᱵᱚ ᱥᱟᱱᱛᱟᱲ ᱠᱚᱭ ᱱᱚᱥᱴᱚ ᱵᱚᱱᱟ, ᱟᱵᱚᱣᱟᱜ ᱡᱟᱹᱛᱤ ᱫᱷᱚᱨᱚᱢᱮ ᱢᱟᱞᱚᱴᱟ, ᱱᱚᱣᱟ ᱵᱟᱠᱷᱨᱟᱭ ᱠᱩᱨᱩᱢᱩᱴᱩᱭᱮᱫᱼᱟ᱾ ᱱᱚᱣᱟ ᱠᱚᱫᱚ ᱵᱤᱥᱛᱷᱟᱯᱤᱛ ᱟᱨ ᱱᱚᱜᱼᱚ ᱠᱚ ᱡᱮᱛᱮᱭᱟᱜ ᱜᱮ ᱱᱚᱣᱟ ᱫᱚ ᱥᱚᱨᱠᱟᱨᱟᱜ ᱟᱹᱰᱤ ᱢᱟᱨᱟᱝ ᱱᱚᱣᱟ ᱠᱚᱫᱚ ᱡᱳᱡᱚᱱᱟ ᱪᱟᱞᱟᱜ ᱠᱟᱱᱟ᱾ ᱱᱚᱣᱟ ᱠᱷᱟᱹᱛᱤᱨ ᱜᱮ ᱛᱮᱦᱮᱧ ᱟᱵᱚ ᱱᱚᱣᱟ ᱫᱤᱥᱚᱢ ᱨᱮ ᱢᱟᱱᱮ ᱱᱚᱝᱠᱟ ᱟᱵᱚ ᱠᱚ ᱦᱚᱭᱨᱟᱱᱮᱫ ᱵᱚᱱᱟ, ᱱᱚᱣᱟ ᱡᱤᱱᱤᱥ ᱵᱟᱵᱚᱱ ᱵᱟᱲᱟᱭ ᱫᱟᱲᱮᱭᱟᱜ ᱠᱟᱱᱟ᱾ ᱛᱚ ᱟᱞᱮ ᱱᱚᱣᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱞᱮ ᱢᱮᱱᱮᱫᱼᱟ, ᱡᱩᱫᱤ ᱥᱚᱨᱠᱟᱨ ᱱᱚᱝᱠᱟ ᱜᱮ ᱟᱵᱚ ᱪᱮᱛᱟᱱ ᱨᱮ ᱱᱟᱦᱟᱪᱟᱨᱮ ᱠᱟᱹᱢᱤᱭᱟ, ᱱᱚᱝᱠᱟ ᱜᱮ ᱟᱵᱚ ᱥᱳᱥᱚᱱ ᱵᱚᱱᱟ, ᱱᱚᱝᱠᱟ ᱜᱮ ᱟᱵᱚ ᱵᱤᱥᱛᱷᱟᱯᱚᱱ ᱵᱚᱱᱟ, ᱮᱱᱠᱷᱟᱱ ᱫᱚ ᱟᱞᱮ ᱱᱚᱣᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱴᱷᱤᱠ ᱡᱚᱵᱟᱵ ᱞᱮ ᱮᱢᱟᱭᱟ ᱢᱮᱱᱛᱮ ᱟᱞᱮ ᱢᱟᱹᱡᱷᱤ ᱯᱟᱨᱜᱟᱱᱟ ᱢᱚᱦᱚᱞ ᱠᱷᱚᱱ ᱞᱮ ᱢᱮᱱᱮᱫᱼᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱤᱭᱟᱹ ᱢᱟᱲᱟᱝ ᱠᱷᱚᱱ ᱦᱚᱸ ᱱᱚᱣᱟ ᱤᱫᱤ ᱠᱟᱛᱮᱫ ᱟᱭᱢᱟ ᱫᱷᱟᱣ ᱜᱮ ᱥᱚᱨᱠᱟᱨ ᱫᱟᱹᱵᱤ ᱠᱚ ᱮᱢ ᱟᱠᱟᱫᱮᱭᱟ, ᱵᱟᱝᱢᱟ ᱥᱚᱨᱠᱟᱨᱟᱜ ᱦᱟᱥᱟ ᱵᱷᱤᱴᱟᱹ ᱥᱮ ᱥᱚᱨᱠᱟᱨᱟᱜ ᱵᱷᱮᱥᱴ ᱞᱮᱱᱰ ᱨᱮ ᱢᱮᱱᱟᱜ ᱟᱠᱟᱫ ᱠᱚ ᱩᱱᱠᱩ ᱟᱹᱫᱤᱵᱟᱹᱥᱤ ᱠᱚ᱾ ᱚᱱᱟ ᱠᱷᱟᱹᱛᱤᱨ ᱡᱟᱛᱮ ᱱᱚᱝᱠᱟ ᱞᱮᱠᱟᱱᱟᱜ ᱩᱱᱠᱩ ᱪᱮᱛᱟᱱ ᱨᱮ ᱵᱟᱹᱲᱤᱡ ᱵᱮᱵᱷᱟᱨ ᱟᱞᱚ ᱦᱩᱭᱩᱜ ᱢᱟ ᱢᱮᱱᱛᱮ ᱜᱚᱱᱚᱴᱷᱚᱱ ᱨᱤᱱ ᱥᱚᱦᱮᱫ ᱠᱚᱦᱚᱸ ᱫᱟᱹᱵᱤ ᱠᱚ ᱫᱚᱦᱚ ᱞᱮᱫᱼᱟ᱾ ᱢᱮᱱᱠᱷᱟᱱ ᱱᱤᱛ ᱨᱮᱦᱚᱸ ᱡᱳᱨ ᱡᱚᱵᱚᱨ ᱛᱮ ᱥᱚᱨᱠᱟᱨ ᱟᱢᱚᱞᱤᱭᱟᱹ ᱠᱚ ᱩᱱᱠᱩ ᱞᱟᱜᱟ ᱥᱟᱦᱟ ᱨᱮᱱᱟᱜ ᱢᱤᱫᱴᱟᱝ ᱟᱲᱟᱯᱟᱴᱟᱭ ᱪᱟᱞᱟᱣᱮᱫᱼᱟ᱾ ᱚᱱᱟ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱟᱹᱜᱩᱣᱟᱱ ᱠᱚ ᱚᱱᱟ ᱯᱟᱣᱟᱨ ᱯᱞᱟᱱᱴ ᱦᱟᱹᱯᱤᱫ ᱵᱟᱠᱷᱨᱟ ᱜᱮ ᱱᱚᱣᱟ ᱜᱟᱯᱟᱞᱢᱟᱨᱟᱣ ᱫᱚᱠᱚ ᱫᱚᱦᱚ ᱞᱮᱫᱼᱟ᱾ ᱵᱟᱞᱮᱥᱚᱨ ᱠᱷᱚᱱ ᱥᱩᱵᱨᱚᱛᱚ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ 3 ᱥᱮᱨᱢᱟ ᱠᱷᱚᱱ ᱡᱟᱹᱥᱛᱤ ᱦᱩᱭᱮᱱᱟ, ᱮᱱᱛᱮ ᱨᱮᱦᱚᱸ ᱵᱟᱹᱡᱟᱹᱞ ᱠᱤᱥᱠᱩᱣᱟᱜ ᱤᱱᱫᱤᱨᱟ ᱟᱵᱟᱥ ᱚᱲᱟᱜ ᱵᱟᱝ ᱯᱩᱨᱟᱹᱣ ᱟᱠᱟᱱᱟ᱾ ᱟᱨ ᱚᱱᱟ ᱠᱷᱟᱹᱛᱤᱨ ᱜᱮ ᱵᱟᱹᱡᱟᱹᱞ ᱠᱤᱥᱠᱩᱣᱟᱜ ᱞᱟᱹᱭ ᱠᱟᱱ ᱛᱟᱭᱟ ᱡᱮ ᱵᱟᱝᱢᱟ ᱥᱚᱨᱠᱟᱨ ᱤᱱᱫᱤᱨᱟ ᱟᱵᱟᱥ ᱚᱲᱟᱜ ᱨᱮ ᱫᱩᱨᱱᱤᱛᱤ ᱪᱟᱞᱟᱜ ᱠᱟᱱᱟ᱾ ᱟᱨ ᱚᱱᱟ ᱵᱚᱫᱚᱞ ᱛᱮ ᱨᱮᱸᱜᱮᱡ ᱦᱚᱲ ᱠᱚ ᱤᱱᱫᱤᱨᱟ ᱟᱵᱟᱥ ᱚᱲᱟᱜ ᱵᱟᱝ ᱮᱢ ᱜᱮ ᱱᱟᱯᱟᱭᱟ᱾ ᱪᱮᱫᱟᱜ ᱥᱮ ᱟᱭᱢᱟ ᱦᱚᱲ ᱜᱮ ᱱᱚᱣᱟ ᱤᱱᱫᱤᱨᱟ ᱟᱵᱟᱥ ᱠᱚ ᱮᱢ ᱟᱠᱟᱫ ᱠᱚᱣᱟ ᱥᱮ ᱠᱚ ᱧᱟᱢ ᱟᱠᱟᱫᱟ, ᱢᱮᱱᱠᱷᱟᱱ ᱥᱟᱱᱟᱢ ᱠᱚᱣᱟᱜ ᱚᱲᱟᱜ ᱜᱮ ᱟᱛᱨᱟ ᱨᱮᱜᱮ ᱢᱮᱱᱟᱜ ᱟᱠᱟᱫᱟ᱾ ᱟᱨ ᱱᱚᱣᱟ ᱜᱷᱚᱴᱚᱱ ᱫᱚ ᱥᱮ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱟᱥᱟᱢ ᱯᱚᱱᱚᱛ ᱪᱤᱨᱟᱝ ᱡᱮᱞᱟ ᱠᱚᱨᱟᱭᱵᱟᱲᱤ ᱟᱛᱩ ᱨᱮ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ᱾ ᱢᱚᱡᱽ ᱛᱮ ᱵᱟᱠᱚ ᱥᱟᱹᱛ, ᱟᱨ ᱠᱚ ᱞᱟᱹᱭ ᱫᱟ ᱵᱚᱞᱮ ᱥᱟᱹᱛ ᱮᱱᱟ ᱵᱚᱞᱮ, ᱦᱟᱱᱛᱮ ᱠᱚ ᱞᱟᱹᱭ ᱫᱟ ᱵᱚᱞᱮ᱾ ᱦᱮᱸ? ᱟᱫᱚ ᱱᱚᱰᱮ ᱵᱟᱝ ᱥᱟᱹᱛ ᱠᱟᱱ? ᱱᱚᱣᱟ ᱢᱟ ᱵᱟᱝ ᱥᱟᱹᱛ ᱠᱟᱱ᱾ ᱟᱫᱚ ᱱᱚᱜᱼᱚᱭ ᱵᱟᱝ ᱥᱟᱹᱛ ᱠᱟᱱ, ᱪᱮᱫ ᱮᱢ ᱢᱮᱱᱟ? ᱪᱮᱫ ᱢᱮᱱᱟᱜ ᱛᱮ? ᱟᱹᱞᱤᱧ ᱦᱟᱲᱟᱢ ᱵᱩᱰᱷᱤ ᱢᱚᱛᱚ ᱜᱮᱭᱟᱞᱤᱧ, ᱜᱤᱫᱽᱨᱟᱹ ᱯᱤᱫᱽᱨᱟᱹ ᱵᱟᱹᱱᱩᱜ ᱠᱚ ᱛᱟᱹᱞᱤᱧᱟ᱾ ᱢᱚᱡᱽ ᱚᱲᱟᱜ ᱨᱮᱵᱮᱱ ᱛᱟᱦᱮᱸ ᱠᱚᱜᱼᱟ? ᱦᱮᱸ, ᱢᱚᱡᱽ ᱚᱲᱟᱜ ᱨᱮ ᱛᱟᱦᱮᱸ ᱠᱚᱜᱼᱟ᱾ ᱱᱤᱛᱚᱜ ᱫᱚ ᱱᱚᱜᱼᱚᱭ ᱱᱚᱣᱟ ᱞᱮ ᱤᱭᱟᱹ ᱫᱟ, ᱱᱚᱣᱟ ᱦᱳᱭ, ᱦᱳᱭ, ᱱᱚᱣᱟᱴᱟᱜ ᱜᱮ ᱨᱚᱲ ᱵᱮᱱ᱾ ᱦᱮᱸ᱾ ᱟᱫᱚ ᱥᱚᱨᱠᱟᱨ ᱴᱷᱮᱱ ᱡᱟᱦᱟᱱᱟᱜ ᱵᱮᱱ ᱢᱮᱱᱫᱟ? ᱟᱯᱚᱛᱛᱤ ᱫᱟ? ᱩᱱᱠᱩ ᱢᱮᱱ ᱠᱮᱫᱟ, ᱛᱚᱵᱮ ᱡᱚᱛᱚ ᱦᱚᱲ ᱢᱤᱫ ᱛᱮᱵᱚᱱ ᱪᱟᱞᱟᱜᱼᱟ ᱵᱚᱞᱮ᱾ ᱩᱱᱞᱮ ᱪᱟᱞᱟᱣ ᱵᱟᱠᱚ ᱛᱟᱦᱮᱸ ᱠᱟᱱᱛᱮ ᱦᱚᱲ ᱵᱟᱞᱮ ᱪᱟᱞᱟᱣ ᱞᱮᱱᱟ᱾ ᱯᱚᱭᱥᱟ ᱫᱚᱯᱮ ᱩᱰᱩᱠ ᱪᱟᱵᱟ ᱠᱮᱫᱟ? ᱦᱮᱸ, ᱛᱤᱱᱟᱹᱜ ᱫᱚ ᱩᱰᱩᱠ ᱠᱟᱛᱮ ᱠᱷᱟᱹᱞᱤ ᱪᱟᱞᱟᱜ ᱞᱮ ᱩᱰᱩᱠᱚᱜᱼᱟ, ᱱᱚᱣᱟ ᱟᱠᱚ ᱠᱚ ᱯᱚᱭᱥᱟ ᱠᱚ, ᱤᱱᱟᱹᱜ ᱜᱟᱹᱰᱤ ᱵᱷᱟᱲᱟ ᱛᱮ 100 ᱜᱟᱱ ᱠᱚ ᱮᱢᱟ ᱞᱮᱭᱟ, ᱯᱚᱭᱥᱟ ᱢᱟ ᱟᱠᱚ ᱴᱷᱮᱡ ᱦᱟᱛ ᱨᱮᱜᱮ, ᱟᱞᱮ ᱫᱚ ᱯᱚᱭᱥᱟ ᱵᱟᱠᱚ ᱮᱢᱟ ᱞᱮ᱾ ᱟᱠᱚ ᱠᱚ ᱫᱚᱦᱚᱭᱟ? ᱟᱠᱚ ᱠᱚ ᱫᱚᱦᱚᱭᱮᱫ ᱠᱟᱱ ᱯᱚᱭᱥᱟ ᱢᱟ᱾ ᱠᱷᱟᱹᱞᱤ ᱩᱰᱩᱠ ᱛᱟᱠᱚ ᱩᱰᱩᱠ ᱦᱚᱪᱚ ᱠᱚᱣᱟ᱾ ᱟᱨ ᱚᱲᱟᱜ ᱵᱟᱠᱚ ᱥᱟᱹᱛ ᱫᱟ? ᱚᱲᱟᱜ ᱢᱟ ᱵᱟᱝ ᱥᱟᱹᱛ ᱠᱟᱱ᱾ ᱚᱠᱚᱭ ᱫᱚᱦᱚ ᱠᱟᱜᱼᱟ ᱫᱚ ᱟᱵᱤᱱᱟᱜ ᱯᱟᱥᱵᱩᱠ ᱫᱚ? ᱦᱟᱹᱱᱤ ᱤᱭᱟᱹ, ᱵᱤᱡᱚᱭ ᱛᱚ ᱩᱱᱤ ᱠᱟᱱ ᱜᱮ ᱤᱭᱟᱹ ᱪᱮᱭᱟᱨᱢᱮᱱ᱾ ᱢᱟ ᱛᱟᱦᱮᱸ ᱠᱟᱱ᱾ ᱪᱮᱭᱟᱨᱢᱮᱱ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱠᱷᱚᱱ ᱦᱚᱸ ᱡᱟᱹᱥᱛᱤ ᱦᱩᱭᱮᱱᱟ᱾ ᱮᱱᱛᱮ ᱨᱮᱦᱚᱸ ᱡᱷᱟᱲᱠᱷᱚᱸᱰ ᱯᱚᱱᱚᱛ ᱥᱟᱦᱮᱵᱽᱜᱚᱸᱡᱽ ᱡᱮᱞᱟ ᱨᱮᱱ ᱯᱟᱦᱟᱲᱤᱭᱟᱹ ᱦᱚᱲ ᱠᱚ ᱥᱚᱨᱠᱟᱨᱟᱜ ᱥᱩᱵᱤᱫᱷᱟ ᱠᱷᱚᱱ ᱥᱮ ᱥᱚᱨᱠᱟᱨᱟᱜ ᱯᱚᱨᱛᱚᱱ ᱠᱷᱚᱱ ᱪᱷᱩᱰᱟᱹᱨ ᱨᱮ ᱢᱮᱱᱟᱜ ᱟᱠᱟᱫ ᱠᱚᱣᱟ᱾ ᱱᱚᱝᱠᱟᱱᱟᱜ ᱜᱮ ᱢᱤᱫᱴᱟᱝ ᱦᱟᱦᱟᱲᱟᱜ ᱪᱤᱛᱟᱹᱨ ᱧᱮᱞ ᱧᱟᱢ ᱟᱠᱟᱱᱟ᱾ ᱢᱮᱱᱫᱚ ᱛᱮᱦᱮᱧ ᱚᱱᱟ ᱨᱮᱱᱟᱜ ᱜᱮ ᱢᱤᱫ ᱦᱟᱦᱟᱲᱟᱜ ᱡᱚᱞᱚᱜ ᱪᱤᱛᱟᱹᱨ᱾ ᱢᱮᱱᱫᱚ ᱯᱟᱦᱟᱲᱤᱭᱟᱹ ᱜᱟᱛᱟᱠ ᱨᱮᱱ ᱜᱮ ᱢᱤᱫ ᱟᱭᱳ ᱦᱚᱲ, ᱡᱟᱦᱟᱸᱭ ᱫᱚ ᱦᱟᱢᱟᱞ ᱦᱚᱲᱢᱚ ᱟᱠᱟᱱᱟᱭ, ᱢᱮᱱᱠᱷᱟᱱ ᱥᱚᱨᱠᱟᱨᱟᱜ ᱮᱢᱵᱩᱞᱮᱱᱥ ᱨᱮᱱᱟᱜ ᱵᱚᱱᱫᱮᱡ ᱵᱟᱹᱱᱩᱜ ᱟᱠᱟᱫᱟ᱾ ᱟᱨ ᱡᱟᱦᱟᱸ ᱠᱷᱟᱹᱛᱤᱨ ᱛᱮ ᱩᱱᱤ ᱦᱟᱢᱟᱞ ᱦᱚᱲᱢᱚ ᱟᱭᱳ ᱦᱚᱲ ᱯᱟᱨᱠᱚᱢ ᱛᱮ ᱜᱚᱜ ᱠᱟᱛᱮ ᱩᱱᱤ ᱠᱚ ᱤᱫᱤ ᱠᱮᱫᱮᱭᱟ ᱦᱚᱥᱯᱤᱴᱟᱞ ᱛᱮ᱾ ᱦᱟᱦᱟᱲᱟᱜ ᱠᱟᱛᱷᱟ ᱵᱟᱝ ᱠᱟᱱᱟ ᱛᱮᱦᱮᱧ ᱞᱮᱠᱟᱱ ᱫᱤᱱ ᱨᱮ ᱡᱮ ᱫᱤᱥᱚᱢ ᱯᱷᱩᱨᱜᱟᱹᱞ ᱠᱟᱛᱮ ᱩᱱᱟᱹᱜ ᱫᱤᱱ ᱦᱩᱭᱱᱟ, ᱮᱱ ᱨᱮᱦᱚᱸ ᱢᱤᱫᱴᱟᱝ ᱮᱢᱵᱩᱞᱮᱱᱥ ᱵᱟᱭ ᱥᱮᱴᱮᱨ ᱫᱟᱲᱮᱭᱟᱜ ᱠᱟᱱᱟ ᱩᱱᱤ ᱦᱟᱢᱟᱞ ᱦᱚᱲᱢᱚ ᱟᱭᱳ ᱦᱚᱲ ᱞᱟᱹᱜᱤᱫ ᱛᱮ᱾ ᱟᱨ ᱱᱚᱝᱠᱟᱱᱟᱜ ᱪᱤᱛᱟᱹᱨ ᱧᱮᱞ ᱛᱟᱭᱚᱢ ᱟᱛᱳ ᱨᱮᱱ ᱦᱚᱲ ᱠᱚᱴᱷᱮᱱ ᱠᱷᱚᱱ ᱵᱟᱰᱟᱭ ᱧᱟᱢ ᱟᱠᱟᱱᱟ ᱡᱮ ᱵᱟᱝᱢᱟ ᱥᱚᱨᱠᱟᱨᱟᱜ ᱯᱚᱨᱛᱚᱱ ᱨᱮᱱᱟᱜ ᱥᱮ ᱥᱚᱨᱠᱟᱨᱟᱜ ᱮᱢᱵᱩᱞᱮᱱᱥ ᱨᱮᱱᱟᱜ ᱥᱩᱵᱤᱫᱷᱟ ᱵᱟᱝ ᱧᱟᱢ ᱠᱟᱛᱮ ᱨᱮᱦᱚᱸ ᱩᱱᱤ ᱦᱟᱢᱟᱞ ᱦᱚᱲᱢᱚ ᱟᱭᱳ ᱦᱚᱲ ᱟᱨ ᱟᱡ ᱨᱮᱱ ᱡᱟᱦᱟᱸᱭ ᱵᱟᱞᱮ ᱜᱤᱫᱟᱹᱨᱮ ᱦᱮᱡ ᱮᱱ ᱫᱚ, ᱱᱟᱣᱟ ᱯᱮᱲᱟᱭ ᱦᱮᱡ ᱮᱱ ᱫᱚ, ᱵᱟᱱᱟ ᱦᱚᱲ ᱜᱮ ᱱᱟᱭ ᱱᱟᱯᱟᱭ ᱛᱮ ᱢᱮᱱᱟᱜ ᱟᱠᱟᱫ ᱠᱤᱱᱟ᱾ ᱢᱮᱱᱠᱷᱟᱱ ᱦᱟᱞᱮ ᱜᱮ ᱩᱱᱤ ᱟᱭᱳ ᱦᱚᱲᱮ, ᱡᱟᱦᱟᱸᱭ ᱫᱚ ᱢᱤᱫᱴᱟᱝ ᱦᱩᱰᱤᱧ ᱩᱢᱮᱨ ᱨᱮᱱ ᱵᱟᱞᱮ ᱜᱤᱫᱟᱹᱨ ᱨᱮᱱ ᱮᱸᱜᱟᱛᱮ ᱛᱮᱭᱟᱨ ᱮᱱ ᱫᱚ, ᱩᱱᱤᱭᱟᱜ ᱢᱤᱫᱴᱟᱝ ᱟᱹᱨᱡᱤ ᱠᱟᱱ ᱛᱟᱭᱟ ᱡᱮ ᱦᱚᱭᱛᱚ ᱟᱹᱞᱤᱧ ᱱᱟᱯᱟᱭ ᱢᱮᱱᱟᱜ ᱟᱠᱟᱫ ᱞᱤᱧᱟᱹ, ᱫᱟᱨᱟᱭ ᱠᱟᱱ ᱫᱤᱱ ᱨᱮ ᱱᱚᱝᱠᱟᱱ ᱜᱷᱚᱴᱚᱱ ᱟᱞᱚ ᱜᱷᱚᱴᱟᱜ ᱢᱟ, ᱱᱚᱛᱮ ᱦᱚᱸ ᱥᱚᱨᱠᱟᱨᱮ ᱢᱮᱫ ᱞᱩᱛᱩᱨᱟᱜ ᱢᱟ᱾ पहाड़ पे। कहाँ आई हो अभी? वो लड़की को लाए हैं। अस्पताल कैसे लेकर आई वहाँ से? खाट में टांग है। एम्बुलेंस। ए, इधर देखो, आए? हाँ? नहीं। नहीं मिला, कैसे? दिक्कत हुआ है। ᱵᱷᱩᱢᱤᱡᱽ ᱥᱚᱢᱟᱡᱽ ᱨᱮᱱ ᱣᱮᱥᱴ ᱵᱮᱝᱜᱚᱞ ᱯᱚᱱᱚᱛ ᱡᱷᱟᱲᱜᱨᱟᱢ ᱵᱚᱱᱤ ᱦᱟᱴ ᱛᱚᱞᱟ ᱢᱳᱲ ᱨᱮ ᱨᱚᱜᱷᱩᱱᱟᱛᱷ ᱩᱰᱷᱟᱹᱣ ᱥᱟᱹᱜᱩᱱ ᱠᱮᱫᱟ᱾ ᱟᱭᱢᱟ ᱵᱷᱩᱢᱤᱡᱽ ᱥᱚᱢᱟᱡᱽ ᱨᱮ ᱦᱮᱣ ᱠᱟᱱᱟ ᱟᱨ ᱩᱱᱤᱭᱟᱜ ᱨᱟᱹᱥᱠᱟᱹ ᱨᱚᱢᱚᱡᱽ ᱡᱚᱱᱚᱣᱟᱱᱟ᱾ ᱱᱟᱦᱟᱜ ᱧᱮᱞᱚᱜ ᱠᱟᱱᱟ, ᱯᱚᱥᱪᱤᱢ ᱵᱟᱝᱞᱟ ᱨᱮ ᱨᱚᱜᱷᱩᱱᱟᱛᱷ ᱤᱫᱤ ᱠᱟᱛᱮᱫ ᱟᱭᱢᱟ ᱮᱯᱮᱨ ᱦᱮᱸᱰᱮᱡ ᱛᱮᱭᱟᱨ ᱟᱠᱟᱱᱟ, ᱡᱟᱦᱟᱸ ᱫᱚ ᱟᱹᱫᱤᱵᱟᱹᱥᱤ ᱥᱮ ᱚ-ᱟᱹᱫᱤᱵᱟᱹᱥᱤ ᱦᱚᱲ ᱠᱟᱱᱟᱭ ᱟᱨ ᱚᱠᱚᱭ ᱠᱚᱫᱚ ᱠᱚ ᱢᱮᱱᱫᱟ ᱪᱩᱣᱟᱲ ᱵᱤᱫᱽᱨᱳᱦᱚ ᱨᱮᱱ ᱱᱟᱭᱚᱠ ᱠᱟᱱᱟᱭ᱾ ᱟᱨ ᱱᱚᱣᱟ ᱠᱚ ᱠᱟᱛᱷᱟ ᱤᱫᱤ ᱠᱟᱛᱮᱫ ᱜᱮ ᱱᱤᱛ ᱯᱚᱥᱪᱤᱢ ᱵᱟᱝᱞᱟ ᱨᱮ ᱦᱩᱞᱟᱹ ᱪᱚᱢᱠᱟᱣ ᱟᱠᱟᱱᱟ, ᱡᱟᱦᱟᱸ ᱫᱚ ᱥᱟᱹᱨᱤ ᱜᱮ ᱪᱩᱣᱟᱲ ᱵᱤᱫᱽᱨᱳᱦᱚ ᱨᱮᱱ ᱱᱟᱭᱚᱠ ᱫᱚ ᱚᱠᱚᱭ ᱠᱟᱱᱟᱭ ᱢᱮᱱᱛᱮ᱾ ᱟᱨ ᱱᱚᱣᱟ ᱠᱚ ᱤᱫᱤ ᱠᱟᱛᱮ ᱜᱮ ᱵᱷᱩᱢᱤ ᱥᱚᱢᱟᱡᱽ ᱨᱮᱱ ᱥᱚᱦᱮᱫ ᱠᱚᱦᱚᱸ ᱠᱩᱨᱩᱢᱩᱴᱩ ᱨᱮ ᱢᱮᱱᱟᱜ ᱟᱠᱟᱫ ᱠᱚᱣᱟ, ᱵᱟᱝᱢᱟ ᱨᱚᱜᱷᱩᱱᱟᱛᱷ ᱥᱤᱝ ᱠᱟᱱᱟᱭ ᱡᱚᱛᱷᱟᱛ ᱱᱟᱭᱚᱠ ᱫᱚ ᱢᱮᱱᱛᱮ᱾ ᱟᱨ ᱚᱱᱟ ᱤᱫᱤ ᱠᱟᱛᱮᱫ ᱜᱮ ᱛᱮᱦᱮᱧ ᱢᱤᱫ ᱪᱤᱛᱟᱹᱨ ᱧᱮᱞ ᱧᱟᱢ ᱮᱱᱟ ᱣᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱵᱮᱞᱯᱟᱦᱟᱲᱤ ᱨᱮᱱᱟᱜ ᱡᱟᱢᱵᱚᱱᱤ ᱦᱟᱴ ᱛᱚᱞᱟ ᱢᱳᱲ ᱨᱮ, ᱡᱟᱦᱟᱸ ᱫᱚ ᱪᱩᱣᱟᱲ ᱵᱤᱫᱽᱨᱳᱦᱚ ᱨᱤᱱ ᱱᱟᱭᱚᱠ ᱢᱮᱱᱫᱚ ᱨᱚᱜᱷᱩᱱᱟᱛᱷ ᱥᱤᱝ ᱟᱜ ᱢᱩᱴᱷᱟᱹᱱ ᱠᱚ ᱩᱰᱷᱟᱣ ᱠᱮᱫᱼᱟ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱨᱤᱱ ᱥᱚᱦᱮᱫ ᱠᱚ᱾ ᱪᱮᱫᱟᱜ ᱥᱮ ᱵᱷᱩᱢᱤ ᱥᱚᱢᱟᱡᱽ ᱨᱤᱱ ᱥᱚᱦᱮᱫ ᱠᱚᱣᱟᱜ ᱞᱟᱹᱭ ᱵᱟᱝᱢᱟ ᱨᱚᱜᱷᱩᱱᱟᱛᱷ ᱥᱤᱝ ᱜᱮ ᱪᱩᱣᱟᱲ ᱵᱤᱫᱽᱨᱳᱦᱚ ᱨᱤᱱ ᱠᱷᱚᱞᱱᱟᱭᱚᱠ ᱫᱚ ᱠᱟᱱᱟᱭ ᱢᱮᱱᱛᱮ᱾ ᱚᱱᱟ ᱠᱷᱟᱹᱛᱤᱨ ᱜᱮ ᱥᱟᱱᱟᱢ ᱥᱚᱦᱮᱫ ᱠᱚ ᱢᱤᱫ ᱡᱩᱢᱤᱫ ᱠᱟᱛᱮᱫ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱯᱟᱦᱴᱟ ᱥᱮᱱ ᱠᱷᱚᱱ ᱩᱱᱤᱭᱟᱜ ᱢᱩᱴᱷᱟᱹᱱ ᱠᱚ ᱩᱰᱷᱟᱣ ᱠᱮᱫᱼᱟ᱾ ᱱᱮᱱ ᱵᱷᱮᱞᱟᱰᱤᱭᱟ ᱚᱧᱪᱚᱞ ᱠᱚᱢᱤᱴᱤᱭᱟᱜ ᱠᱩᱨᱩᱢᱩᱴᱩ ᱛᱮ ᱱᱮᱨᱮ ᱪᱩᱣᱟᱲ ᱵᱤᱫᱽᱨᱳᱦᱚ ᱨᱮᱱ ᱢᱚᱦᱟᱱᱟᱭᱚᱠ ᱨᱚᱜᱷᱩᱱᱟᱛᱷ ᱥᱤᱝ ᱟᱜ ᱢᱩᱨᱩᱫ ᱥᱩᱫ ᱯᱟᱹᱭᱴᱤ ᱦᱚᱨᱟ ᱦᱩᱭ ᱡᱟᱱᱟ᱾ ᱱᱮᱨᱮ ᱯᱚᱦᱤᱞ ᱨᱮ ᱥᱩᱵᱷᱟᱥ ᱟᱝᱜᱤᱝ ᱟᱛᱮ ᱡᱟᱦᱟᱸ ᱪᱤᱱᱛᱟ ᱱᱮᱱ ᱵᱷᱩᱢᱤ ᱥᱚᱢᱟᱡᱽ ᱨᱮᱱ ᱠᱤᱞᱤ ᱠᱤᱯᱩᱞ ᱚᱲᱚ ᱟᱹᱫᱤᱵᱟᱹᱥᱤ ᱜᱟᱶᱛᱟ ᱨᱮᱱ ᱚᱲᱚ ᱡᱟᱦᱟᱸᱭ ᱠᱚ ᱥᱚᱢᱟᱡᱽ ᱞᱟᱹᱣᱲᱤᱭᱟᱹ ᱦᱚᱲ ᱠᱚ ᱱᱮᱨᱮ ᱠᱚ ᱥᱮᱴᱮᱨ ᱞᱮᱱᱟ, ᱤᱱᱠᱩ ᱠᱚᱜᱮ ᱥᱩᱜᱩᱱ ᱫᱟᱨᱟᱢ ᱦᱩᱭ ᱡᱟᱱᱟ᱾ ᱤᱱᱟᱹ ᱛᱟᱭᱚᱢ ᱛᱮ ᱮᱱ ᱢᱟᱹᱪᱤ ᱥᱩᱵᱟ ᱟᱛᱮ ᱥᱩᱥᱩᱱ ᱫᱩᱨᱟᱝ ᱫᱩᱨᱟᱝ ᱛᱮ ᱱᱮᱱ ᱡᱟᱦᱟᱸ ᱨᱮ ᱢᱩᱨᱩᱫ ᱥᱩᱫ ᱦᱩᱭ ᱛᱟᱱᱟ ᱮᱱᱨᱮ ᱥᱮᱴᱮᱨ ᱦᱩᱭ ᱡᱟᱱᱟ᱾ ᱤᱱᱟᱹ ᱛᱟᱭᱚᱢ ᱮᱱᱨᱮ ᱥᱮᱴᱮᱨ ᱛᱮᱵᱟ ᱠᱟᱛᱮ ᱮᱱᱨᱮ ᱟᱯᱮᱡ ᱫᱷᱟᱣ ᱦᱚᱱᱚᱨ ᱦᱩᱭ ᱡᱟᱱᱟ᱾ ᱤᱱᱟᱹ ᱛᱟᱭᱚᱢ ᱵᱷᱩᱢᱤ ᱥᱚᱢᱟᱡᱟᱜ ᱡᱟᱦᱟᱸ ᱨᱩᱲᱤ ᱵᱮᱵᱚᱥᱛᱷᱟ ᱢᱮᱱᱟᱜᱼᱟ, ᱡᱟᱦᱟᱸ ᱥᱟᱢᱟᱡᱤᱠ ᱨᱤᱛᱤ ᱨᱮᱣᱟᱡᱽ ᱢᱮᱱᱟᱜᱼᱟ, ᱤᱱᱟᱹ ᱱᱤᱭᱚᱢ ᱚᱱᱩᱥᱟᱨ ᱛᱮ ᱟᱹᱠᱤᱱ ᱠᱮᱜᱮ ᱵᱚᱸᱜᱟᱡ ᱦᱩᱭ ᱡᱟᱱᱟ᱾ ᱵᱚᱸᱜᱟᱡ ᱟᱛᱮ ᱟᱹᱠᱤᱱᱟᱜ ᱡᱟᱦᱟᱸ ᱢᱩᱨᱩᱫ ᱮᱱᱨᱮ ᱡᱤᱣᱤ ᱚᱝᱠᱩᱲ ᱦᱩᱭ ᱡᱟᱱᱟ᱾ ᱤᱱᱟᱹ ᱛᱟᱭᱚᱢ ᱛᱮ ᱡᱮᱦᱮᱛᱩ ᱟᱡ ᱫᱚ ᱯᱷᱩᱨᱜᱟᱹᱞ ᱞᱟᱜᱟᱱ ᱛᱮ ᱞᱟᱹᱲᱦᱟᱹᱭ ᱞᱮᱱᱟ, ᱤᱱᱟᱹ ᱞᱟᱜᱟᱱ ᱛᱮ ᱵᱷᱟᱨᱚᱛ ᱫᱤᱥᱚᱢ ᱨᱮᱱᱟᱜ ᱡᱟᱦᱟᱸ ᱯᱚᱛᱟᱠᱟ, ᱤᱱᱟᱹ ᱯᱚᱛᱟᱠᱟ ᱩᱛᱛᱳᱞᱚᱱ ᱦᱩᱭ ᱡᱟᱱᱟ᱾ ᱤᱱᱟᱹ ᱛᱟᱭᱚᱢ ᱵᱷᱩᱢᱤ ᱥᱚᱢᱟᱡᱟᱜ ᱡᱟᱦᱟᱸ ᱱᱤᱡᱚᱥᱥᱚ ᱯᱚᱛᱟᱠᱟ ᱢᱮᱱᱟᱜᱼᱟ, ᱵᱤᱫᱽᱫᱨᱳᱦᱤ ᱯᱚᱛᱟᱠᱟ ᱡᱟᱦᱟᱸ ᱠᱚ ᱢᱮᱱ ᱛᱟᱱᱟ, ᱡᱟᱦᱟᱸ ᱯᱚᱛᱟᱠᱟ ᱫᱚ 2012 ᱥᱟᱞ ᱨᱮ ᱮᱱ ᱚᱠᱛᱮ ᱨᱮᱱ ᱨᱟᱥᱴᱨᱚᱯᱚᱛᱤ ᱯᱨᱚᱛᱤᱵᱷᱟ ᱫᱮᱵᱤ ᱥᱤᱝ ᱥᱤᱠᱨᱤᱛᱤ ᱮᱢ ᱟᱠᱟᱫᱼᱟ᱾ ᱤᱱᱟ ᱯᱚᱛᱟᱠᱟ ᱚᱝᱠᱩᱨ ᱦᱩᱭ ᱡᱟᱱᱟ᱾ ᱤᱱᱟ ᱛᱟᱭᱚᱢ ᱛᱮ ᱥᱞᱳᱜᱟᱱ ᱚᱲᱚ ᱥᱮᱴᱮᱨ ᱟᱠᱟᱱ ᱢᱟᱨᱟᱝ ᱠᱩᱯᱩᱞ, ᱦᱩᱰᱤᱧ ᱠᱩᱯᱩᱞ, ᱵᱤᱥᱮᱥ ᱠᱩᱯᱩᱞ, ᱡᱷᱚᱛᱚ ᱠᱩᱯᱩᱞ ᱠᱚ ᱮᱱ ᱨᱮᱠᱚ ᱵᱟᱦᱟ ᱠᱚ ᱪᱟᱞ ᱠᱮᱜᱼᱟ᱾ ᱵᱟᱰᱟᱭ ᱠᱟᱱᱟ ᱵᱟᱝᱢᱟ ᱵᱷᱩᱢᱤ ᱥᱚᱢᱟᱡᱽ ᱨᱤᱱ ᱠᱷᱚᱞᱱᱟᱭᱚᱠ ᱡᱟᱦᱟᱸᱭ ᱫᱚ ᱨᱚᱜᱷᱩᱱᱟᱛᱷ ᱥᱤᱝ ᱠᱟᱱᱟᱭ, ᱩᱱᱤᱭᱟᱜ ᱮᱱᱮᱢ ᱚᱼᱟᱹᱫᱤᱵᱟᱹᱥᱤ ᱦᱚᱲ ᱠᱚ ᱱᱤᱞᱟᱹᱢ ᱨᱮᱱᱟᱜ ᱠᱚ ᱠᱩᱨᱩᱢᱩᱴᱩᱭᱮᱫᱼᱟ᱾ ᱚᱱᱟ ᱠᱷᱟᱹᱛᱤᱨ ᱜᱮ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱯᱟᱦᱴᱟ ᱥᱮᱱ ᱠᱷᱚᱱ ᱟᱹᱛᱩ ᱴᱚᱞᱟ ᱨᱮ ᱩᱱᱤᱭᱟᱜ ᱢᱩᱴᱷᱟᱹᱱ ᱡᱟᱦᱟᱸᱭ ᱫᱚ ᱨᱚᱜᱷᱩᱱᱟᱛᱷ ᱥᱤᱝ ᱢᱮᱱᱛᱮ ᱠᱚ ᱢᱮᱛᱟᱭ ᱠᱟᱱᱟ, ᱩᱱᱤᱭᱟᱜ ᱢᱩᱴᱷᱟᱹᱱ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ, ᱡᱟᱛᱮ ᱱᱚᱣᱟ ᱫᱷᱟᱹᱨᱛᱤ ᱯᱩᱨᱤ ᱠᱷᱚᱱ ᱨᱚᱜᱷᱩᱱᱟᱛᱷ ᱥᱤᱝ ᱟᱜ ᱵᱷᱩᱢᱤᱠᱟ ᱟᱞᱚ ᱟᱫ ᱥᱟᱹᱨᱤᱜ ᱛᱟᱭ ᱢᱟ ᱢᱮᱱᱛᱮ᱾ ᱡᱟᱢᱵᱚᱱᱤ ᱦᱟᱛᱩ ᱨᱮ ᱮᱱᱨᱮ ᱵᱤᱨ ᱥᱚᱦᱤᱫ ᱪᱩᱣᱟᱲ ᱵᱤᱫᱽᱨᱳᱦᱤ ᱨᱮᱱ ᱢᱚᱦᱟᱱᱟᱭᱚᱠ ᱨᱚᱜᱷᱩᱱᱟᱛᱷ ᱥᱤᱝ ᱟᱜ ᱢᱩᱨᱩᱫ ᱥᱩᱵ ᱦᱩᱭ ᱡᱟᱱᱟ᱾ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱨᱮᱭᱟᱜ ᱰᱮᱸᱜᱟ ᱜᱚᱲᱚ ᱛᱮ ᱟᱵᱚᱣᱟᱜ ᱵᱷᱩᱢᱤᱡᱽ ᱠᱚᱣᱟᱜ ᱡᱟᱦᱟᱸᱭ ᱪᱤᱱᱛᱟᱹ ᱤᱭᱟᱹ ᱢᱮᱱᱟᱜᱼᱟ, ᱢᱟᱱᱮ ᱱᱟᱜᱟᱢ ᱠᱚ ᱢᱮᱱᱟᱜᱼᱟ, ᱮᱱ ᱱᱟᱜᱟᱢ ᱠᱚ ᱥᱚᱢᱟᱡᱽ ᱠᱚᱴᱟᱭ ᱨᱮ, ᱫᱤᱥᱚᱢ ᱠᱚ ᱠᱤᱞᱤᱠᱩᱯᱩᱞ ᱴᱟᱭ ᱨᱮ, ᱪᱤ ᱮᱴᱟᱜ ᱥᱚᱢᱟᱡᱽ ᱦᱚᱲ ᱠᱚᱴᱟᱭ ᱨᱮ ᱩᱫᱩᱜ ᱥᱚᱫᱚᱨ ᱞᱟᱜᱮᱱ ᱛᱮ ᱛᱤᱥᱤᱝᱟ ᱱᱮ ᱢᱩᱨᱩᱫ ᱥᱩᱵ ᱦᱩᱭ ᱡᱟᱱᱟ᱾ ᱜᱚᱴᱟ ᱫᱤᱥᱚᱢ ᱨᱮ, ᱜᱚᱴᱟ ᱵᱷᱟᱨᱚᱛ ᱫᱤᱥᱚᱢ ᱨᱮ ᱟᱵᱚᱣᱟᱜ ᱵᱷᱩᱢᱤᱡᱽ ᱥᱚᱢᱟᱡᱽ ᱨᱮᱱ ᱡᱟᱦᱟᱸᱭ ᱥᱚᱦᱤᱫ ᱵᱤᱨ ᱦᱚᱲ ᱠᱚ ᱛᱟᱦᱮᱸ ᱞᱮᱱᱟ, ᱤᱱᱠᱩᱣᱟᱜ ᱩᱯᱨᱩᱢ, ᱤᱱᱠᱩᱣᱟᱜ ᱤᱝᱨᱮᱡᱽ ᱤᱥᱴ ᱤᱱᱰᱤᱭᱟ ᱠᱳᱢᱯᱟᱱᱤ ᱵᱤᱨᱩᱫᱽ ᱨᱮ ᱡᱟᱦᱟᱸᱭ ᱞᱚᱲᱟᱭ ᱞᱮᱭᱟ, ᱮᱱᱟ ᱪᱩᱣᱟᱲ ᱵᱤᱫᱽᱨᱳᱦᱚ ᱢᱮᱱᱛᱟ ᱱᱟᱜᱟᱢ ᱤᱭᱟᱹ ᱠᱚ᱾ ᱛᱚ ᱮᱱ ᱱᱟᱜᱟᱢ ᱠᱚ ᱟᱵᱚᱣᱟᱜ ᱥᱚᱢᱟᱡᱽ ᱵᱷᱤᱛᱟᱨ ᱛᱮ ᱪᱤ ᱱᱮ ᱫᱤᱥᱚᱢ ᱨᱮᱱ ᱦᱚᱲ ᱠᱚ ᱛᱟᱞᱟᱨᱮ ᱩᱫᱩᱜ ᱥᱚᱫᱚᱨ ᱞᱟᱜᱮᱱ ᱛᱮ ᱟᱞᱮ ᱞᱮ ᱪᱮᱥᱴᱟ ᱛᱟᱱᱟᱞᱮ᱾ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱟᱛᱮ ᱰᱮᱸᱜᱟ ᱜᱚᱲᱚ ᱛᱮ ᱮᱱ ᱞᱮᱠᱟᱱ ᱜᱚᱴᱟ ᱫᱤᱥᱚᱢ ᱨᱮ ᱛᱤᱥᱤᱝ ᱡᱟᱦᱟᱸᱭ ᱡᱷᱟᱲᱜᱨᱟᱢ ᱡᱮᱞᱟ ᱨᱮ, ᱟᱨ ᱯᱩᱨᱩᱞᱤᱭᱟ ᱡᱮᱞᱟ ᱨᱮ, ᱵᱟᱸᱠᱩᱲᱟ ᱡᱮᱞᱟ ᱨᱮ, ᱜᱚᱴᱟ ᱫᱤᱥᱚᱢ ᱨᱮᱜᱮ, ᱜᱚᱴᱟ ᱯᱚᱥᱪᱤᱢ ᱯᱚᱱᱚᱛ ᱨᱮ ᱵᱷᱤᱛᱟᱨ ᱛᱮ, ᱡᱷᱟᱲᱠᱷᱚᱸᱰ ᱨᱮ, ᱜᱚᱴᱟ ᱫᱤᱥᱚᱢ ᱵᱷᱤᱛᱟᱨ ᱛᱮ ᱱᱮ ᱞᱮᱠᱟᱱ ᱯᱟᱹᱭᱴᱤ ᱦᱚᱨᱟ ᱠᱚ ᱡᱚᱜᱟᱣ ᱦᱩᱭ ᱡᱟᱱᱟ᱾ ᱮᱱ ᱯᱟᱹᱭᱴᱤ ᱦᱚᱨᱟ ᱛᱮ ᱟᱵᱚᱣᱟᱜ ᱵᱷᱩᱢᱤ ᱥᱚᱢᱟᱡᱽ ᱠᱚᱴᱟᱭ ᱨᱮ, ᱢᱟᱱᱮ, ᱱᱤᱭᱟᱹ ᱱᱟᱜᱟᱢ ᱤᱫᱤ ᱠᱟᱛᱮ ᱡᱟᱦᱟᱸᱭ ᱥᱚᱪᱮᱛᱚᱱᱚᱛᱟ, ᱮᱱ ᱥᱚᱪᱮᱛᱚᱱᱚᱛᱟ ᱵᱟ ᱮᱛᱚ ᱤᱪᱤ ᱞᱟᱜᱮᱱ ᱛᱮ ᱱᱤᱭᱟᱹ ᱫᱚ ᱥᱚᱫᱚᱨ ᱦᱩᱭ ᱛᱟᱱᱟ ᱡᱮ ᱟᱵᱚᱣᱟᱜ ᱦᱚᱸ ᱵᱮᱸᱡᱟᱭ ᱢᱟᱨᱟᱝ ᱱᱟᱜᱟᱢ ᱢᱮᱱᱟᱜᱼᱟ᱾ ᱮᱱ ᱱᱟᱜᱟᱢ ᱥᱚᱸᱜᱮ ᱥᱚᱸᱜᱮ ᱛᱮ ᱱᱮ ᱡᱟᱦᱟᱸᱭ ᱪᱩᱣᱟᱲ ᱵᱤᱫᱽᱨᱳᱦᱚ ᱨᱮᱱ ᱢᱚᱦᱟᱱᱟᱭᱚᱠ ᱵᱤᱨ ᱥᱚᱦᱤᱫ ᱨᱚᱜᱷᱩᱱᱟᱛᱷ ᱥᱤᱝᱦᱟ, ᱡᱮ ᱨᱚᱜᱷᱩᱱᱟᱛᱷ ᱥᱤᱝᱦᱟ ᱡᱚᱱᱚᱢ ᱫᱩᱞᱟ, ᱪᱤ ᱥᱚᱦᱤᱫᱩᱞᱟ, ᱤᱱᱟ ᱢᱟᱱᱚᱛ ᱞᱟᱹᱜᱤᱫ ᱛᱮ, ᱤᱱᱟ ᱢᱟᱱᱚᱛ ᱞᱟᱹᱜᱤᱫ ᱛᱮ ᱟᱵᱚᱣᱟᱜ ᱫᱤᱥᱚᱢ ᱨᱮᱱ ᱡᱟᱦᱟᱸ ᱪᱤᱢᱩᱜᱟᱱ ᱠᱤᱞᱤ ᱠᱩᱯᱩᱞ ᱠᱚ ᱢᱮᱱᱟᱜᱼᱟ, ᱮᱱ ᱦᱟᱹᱛᱩ ᱦᱟᱹᱛᱩ ᱛᱮ ᱪᱤ ᱡᱮᱞᱟ ᱛᱮ ᱮᱱ ᱵᱤᱨ ᱥᱚᱦᱤᱫ ᱠᱚ ᱥᱚᱢᱢᱟᱱ ᱚᱢ ᱞᱟᱹᱜᱤᱫ ᱛᱮ ᱛᱤᱥᱤᱝ ᱱᱮᱨᱮ ᱨᱚᱜᱷᱩᱱᱟᱛᱷ ᱥᱤᱝᱦᱟ ᱢᱩᱨᱩᱫ ᱥᱩᱯ ᱦᱩᱭ ᱡᱟᱱᱟ᱾ ᱵᱟᱰᱟᱭ ᱠᱟᱱᱟ ᱵᱟᱝᱢᱟ ᱚᱱᱟᱛᱮ ᱵᱷᱩᱢᱤ ᱥᱚᱢᱟᱡᱽ ᱨᱤᱱ ᱥᱚᱦᱮᱫ ᱠᱚ ᱟᱹᱛᱩ ᱴᱚᱴᱷᱟ ᱨᱮ ᱱᱚᱝᱠᱟ ᱞᱮᱠᱟᱱᱟᱜ ᱪᱤᱨᱜᱟᱹᱞ ᱠᱟᱹᱢᱤ ᱦᱚᱨᱟ ᱠᱚ ᱮᱛᱚᱦᱚᱵ ᱟᱠᱟᱫᱼᱟ ᱢᱩᱴᱷᱟᱹᱱ ᱵᱮᱱᱟᱣ ᱛᱟᱞᱟᱛᱮ᱾ ᱟᱨ ᱚᱱᱟ ᱨᱮᱱᱟᱜ ᱪᱤᱛᱟᱹᱨ ᱜᱮ ᱢᱤᱫ ᱧᱮᱞ ᱧᱟᱢ ᱮᱱᱟ ᱡᱷᱟᱲᱜᱨᱟᱢ ᱡᱮᱞᱟ ᱨᱮ᱾ ᱟᱨ ᱚᱱᱠᱟ ᱞᱮᱠᱟ ᱜᱮ ᱟᱠᱚᱣᱟᱜ ᱞᱟᱭᱼᱞᱟᱠᱪᱟᱨ, ᱮᱱᱮᱡ ᱥᱮᱨᱮᱧ ᱡᱟᱭᱡᱩᱜᱽ ᱡᱤᱭᱟᱹᱲ ᱛᱟᱦᱮᱱ ᱢᱟ ᱥᱮ ᱟᱠᱚᱣᱟᱜ ᱥᱟᱱᱟᱢ ᱞᱮᱠᱟᱱ ᱟᱹᱱ ᱟᱹᱨᱤ ᱠᱚ ᱡᱟᱭᱡᱩᱜᱽ ᱡᱤᱭᱟᱹᱲ ᱤᱫᱤ ᱠᱟᱛᱮᱫ ᱦᱚᱸ ᱥᱚᱦᱮᱫ ᱠᱚᱣᱟᱜ ᱠᱩᱨᱩᱢᱩᱴᱩ ᱢᱮᱱᱟᱜ ᱟᱠᱟᱫᱼᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱱᱚᱣᱟ ᱴᱷᱟᱶ ᱨᱮᱦᱚᱸ ᱧᱮᱞ ᱧᱟᱢ ᱮᱱᱟ ᱢᱩᱴᱷᱟᱹᱱ ᱩᱰᱷᱟᱹᱣ ᱥᱟᱶ ᱥᱟᱶᱛᱮ ᱟᱠᱚᱣᱟᱜ ᱨᱚᱲ ᱟᱲᱟᱝ ᱠᱷᱚᱱ ᱮᱛᱚᱦᱚᱵ ᱠᱟᱛᱮ ᱟᱯᱱᱟᱨᱟᱜ ᱯᱟᱹᱨᱥᱤ ᱛᱮ ᱮᱱᱮᱡ ᱥᱮᱨᱮᱧ ᱞᱟᱭᱼᱞᱟᱠᱪᱟᱨ ᱨᱮᱱᱟᱜ ᱟᱠᱷᱲᱟ ᱦᱚᱸ ᱚᱱᱟ ᱴᱷᱟᱶ ᱨᱮ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾